ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱟᱞᱮ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱠᱷᱚᱱ ᱱᱚᱜᱼᱚᱭ ᱪᱟᱥᱵᱟᱥ ᱯᱮ ᱧᱮᱞ ᱮᱫᱟ, ᱱᱚᱣᱟ ᱫᱚ ᱵᱮᱸᱜᱟᱲ ᱫᱟᱜ ᱞᱮ ᱯᱟᱴᱟᱣᱟᱜ ᱠᱟᱱᱟ᱾ ᱱᱚᱜᱼᱚᱭ ᱧᱮᱞ ᱢᱮ, ᱦᱮᱸ, ᱱᱚᱣᱟ ᱫᱚ ᱦᱩᱭᱩᱜ ᱠᱟᱱᱟ ᱥᱟᱹᱨᱤ ᱫᱷᱚᱨᱚᱢ ᱪᱟᱥᱵᱟᱥ᱾ ᱦᱮᱸ, ᱟᱞᱮ ᱛᱮᱞᱮ ᱪᱟᱥᱟ ᱮᱠᱫᱚᱢ ᱡᱳᱭᱵᱚ ᱯᱚᱫᱽᱫᱷᱚᱛᱤ ᱛᱮ᱾ ᱦᱮᱸ, ᱛᱚ ᱱᱚᱣᱟ ᱫᱷᱟᱨᱮ ᱫᱟᱜ ᱞᱮ ᱯᱟᱴᱟᱣᱟᱜ ᱠᱟᱱᱟ, ᱱᱚᱜᱼᱚᱭ ᱫᱟᱜ ᱯᱮ ᱧᱮᱞ ᱮᱫᱟ᱾ ᱟᱨ ᱱᱚᱜᱼᱚ ᱱᱚᱝᱠᱟ ᱯᱨᱚᱛᱮᱠᱴᱟ ᱜᱮ ᱦᱟᱱᱟ ᱫᱷᱟᱨᱮ ᱦᱚᱸ ᱢᱮᱱᱟᱜᱼᱟ᱾ ᱱᱚᱣᱟ ᱫᱚ ᱦᱩᱭᱩᱜ ᱠᱟᱱᱟ ᱥᱟᱹᱨᱤ ᱫᱷᱚᱨᱚᱢ ᱪᱟᱥᱵᱟᱥ, ᱱᱚᱛᱮ ᱮᱲᱮ ᱫᱷᱚᱨᱚᱢ ᱜᱮ ᱵᱟᱹᱱᱩᱜᱼᱟ ᱱᱚᱰᱮ᱾ ᱦᱮᱸ, ᱱᱚᱜᱼᱚ ᱱᱚᱣᱟ ᱫᱷᱟᱨᱮ, ᱱᱚᱣᱟ ᱧᱮᱞ ᱯᱮ, ᱱᱚᱣᱟ ᱫᱚ ᱢᱩᱞᱟᱹ᱾ ᱱᱚᱣᱟ ᱫᱚ ᱪᱮᱫ ᱮᱲᱮ ᱮᱲᱮ ᱯᱮ ᱧᱮᱞ ᱮᱫᱟ ᱥᱮ ᱥᱟᱹᱨᱤ ᱥᱟᱹᱨᱤ? ᱡᱚᱛᱚ ᱱᱚᱣᱟ ᱫᱚ ᱥᱟᱹᱨᱤ ᱥᱟᱹᱨᱤ ᱜᱮ, ᱮᱲᱮ ᱮᱲᱮ ᱪᱮᱫ ᱦᱚᱸ ᱵᱟᱯᱮ ᱧᱮᱞ ᱧᱟᱢᱟ᱾ ᱦᱟᱱᱟ ᱫᱷᱟᱨᱮ ᱛᱩᱲᱤ ᱟᱲᱟᱜ, ᱚᱱᱟ ᱫᱚ ᱡᱚᱢ ᱚᱨᱫᱷᱮᱠ ᱠᱮᱫᱟᱞᱮ᱾ ᱦᱟᱱᱛᱮ ᱯᱟᱞᱚᱝ ᱟᱲᱟᱜ ᱠᱚ ᱢᱮᱱᱟᱜᱼᱟ᱾ ᱛᱚ ᱱᱚᱝᱠᱟ ᱜᱮ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱠᱷᱚᱱ ᱡᱳᱭᱵᱚ ᱯᱚᱫᱽᱫᱷᱚᱛᱤ ᱛᱮ ᱪᱟᱥᱵᱟᱥ ᱠᱟᱛᱮ ᱱᱚᱣᱟ ᱟᱵᱚ ᱨᱳᱜᱽ ᱡᱩᱫᱤ ᱢᱩᱠᱛᱤ ᱦᱩᱭᱩᱜᱼᱟ, ᱱᱤᱡᱮᱛᱮ ᱪᱟᱥ ᱦᱩᱭᱩᱜᱼᱟ ᱮᱵᱚᱝ ᱥᱟᱨ ᱵᱤᱥ ᱠᱚᱢ ᱯᱨᱚᱭᱳᱜᱽ ᱦᱩᱭᱩᱜᱼᱟ, ᱵᱚᱨᱚᱝ ᱵᱟᱝ ᱜᱮ ᱯᱨᱚᱭᱳᱜᱽ ᱫᱟᱲᱮᱭᱟᱜ ᱠᱷᱟᱱ ᱚᱱᱟ ᱞᱮᱠᱟ ᱜᱮ ᱟᱞᱮ ᱱᱚᱰᱮ ᱞᱮ ᱨᱤᱥᱟᱨᱪ ᱮᱫᱟ᱾ ᱯᱤ ᱳ ᱵᱳᱰᱤᱝᱟᱜ ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱪᱮᱛᱟᱱ ᱨᱮ ᱱᱚᱜᱼᱚᱭ ᱡᱮ ᱨᱤᱥᱟᱨᱪ ᱠᱟᱛᱮ ᱡᱟᱦᱟᱸ ᱨᱟᱱ ᱡᱚᱢᱟᱜ ᱠᱚᱦᱚᱸ ᱵᱮᱱᱟᱣ ᱫᱟᱞᱮ, ᱡᱮᱢᱚᱱ ᱨᱟᱱ ᱞᱮ ᱵᱮᱱᱟᱣ ᱮᱫᱟ᱾ ᱛᱚ ᱱᱚᱰᱮ ᱥᱟᱹᱨᱤ ᱫᱷᱚᱨᱚᱢ ᱦᱳᱴᱮᱞ ᱨᱮ ᱮᱠᱫᱚᱢ ᱚᱱᱟ ᱱᱤᱨᱵᱤᱥ ᱨᱮᱱᱟᱜ ᱡᱟᱦᱟᱸ ᱵᱤᱥ ᱵᱟᱝ ᱮᱢ ᱠᱟᱛᱮ ᱱᱚᱝᱠᱟᱱᱟᱜ ᱟᱲᱟᱜ ᱥᱟᱠᱟᱢ ᱨᱮᱱᱟᱜ ᱡᱚᱢ ᱞᱮ ᱮᱢ ᱫᱟᱲᱮᱭᱟᱯᱮᱭᱟ᱾ 50 ᱴᱟᱠᱟ ᱠᱟᱛᱮ ᱟᱞᱮᱭᱟᱜ ᱥᱟᱹᱨᱤ ᱫᱷᱚᱨᱚᱢ ᱦᱳᱴᱮᱞ ᱨᱮ ᱞᱟᱜᱟᱜᱼᱟ᱾ ᱦᱮᱸ, ᱢᱤᱫ ᱫᱟᱠᱟ ᱫᱟᱠᱟᱢ ᱡᱚᱢ ᱠᱟᱜᱼᱟ ᱥᱮ 50 ᱴᱟᱠᱟ ᱚᱱᱟ ᱫᱚ᱾ ᱟᱨ ᱨᱟᱱ ᱫᱚ ᱚᱱᱮ ᱞᱮ ᱯᱨᱚᱪᱟᱨ ᱟᱠᱟᱫ ᱜᱮᱭᱟ᱾ ᱛᱚ ᱱᱚᱜᱼᱚᱭ ᱥᱟᱹᱨᱤ ᱫᱷᱚᱨᱚᱢ ᱪᱟᱥᱵᱟᱥ, ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱠᱷᱚᱱ, ᱟᱨ ᱜᱤᱫᱽᱨᱟᱹ ᱠᱚ ᱦᱟᱸᱜ ᱯᱮ ᱧᱮᱞ ᱠᱚᱣᱟ ᱦᱟᱸᱜ ᱤᱛᱤ ᱢᱚᱫᱽᱫᱷᱮ ᱜᱮ ᱟᱞᱮ ᱱᱚᱰᱮ ᱪᱮᱫ ᱠᱚᱞᱮ ᱪᱤᱠᱟᱹᱭᱮᱫᱟ᱾ ᱦᱟᱱᱟ ᱫᱷᱟᱨᱮ ᱧᱮᱞ ᱠᱚ, ᱚᱱᱟ ᱫᱷᱟᱨᱮ ᱦᱟᱱᱛᱮ ᱦᱚᱸ ᱠᱟᱹᱴᱤᱡ ᱨᱟᱣᱩᱱᱰ ᱢᱮ᱾ ᱦᱮᱸ, ᱚᱱᱟ ᱫᱷᱟᱨᱮ ᱚᱱᱟ ᱡᱟᱦᱟᱸ ᱪᱟᱥᱵᱟᱥ, ᱚᱱᱟ ᱠᱚ ᱱᱚᱜᱼᱚᱭ ᱚᱰᱚᱠᱚᱜ ᱠᱟᱱᱟ᱾ ᱚᱱᱟ ᱯᱮᱸᱭᱟᱡᱽ ᱠᱚ, ᱟᱹᱞᱩ ᱠᱚ, ᱯᱟᱞᱚᱝ ᱥᱟᱠ ᱠᱚ, ᱠᱩᱞᱢᱤ ᱟᱲᱟᱜ ᱠᱚ, ᱫᱷᱩᱱᱤᱭᱟᱹ ᱟᱲᱟᱜ ᱠᱚ, ᱟᱹᱰᱤ ᱠᱤᱪᱷᱩ ᱢᱮᱱᱟᱜᱼᱟ ᱱᱚᱝᱠᱟ᱾ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱠᱷᱚᱱ ᱜᱤᱫᱽᱨᱟᱹ ᱪᱟᱥᱵᱟᱥ ᱛᱮ ᱮᱠᱫᱚᱢ ᱯᱩᱥᱴᱤᱠᱚᱨ ᱠᱷᱟᱫᱽᱫᱚ ᱠᱷᱟᱣᱟᱣ ᱠᱚ ᱦᱩᱭᱩᱜᱼᱟ᱾ ᱟᱨ ᱱᱚᱜᱼᱚᱭ ᱱᱚᱣᱟ ᱫᱷᱟᱨᱮ ᱱᱚᱛᱮ ᱟᱹᱪᱩᱨ ᱢᱮ, ᱥᱟᱹᱨᱤ ᱫᱷᱚᱨᱚᱢ ᱪᱟᱥᱵᱟᱥ᱾ ᱱᱚᱜᱼᱚ ᱱᱚᱣᱟ ᱫᱷᱟᱨᱮ ᱫᱟᱜ ᱞᱤᱧ ᱯᱟᱴᱟᱱᱟᱜ ᱠᱟᱱᱟ᱾ ᱱᱚᱣᱟ ᱫᱷᱟᱨᱮ ᱥᱟᱹᱨᱤ ᱫᱷᱚᱨᱚᱢ ᱪᱟᱥᱵᱟᱥ, ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱠᱷᱚᱱ ᱥᱟᱹᱨᱤ ᱫᱷᱚᱨᱚᱢ ᱪᱟᱥᱵᱟᱥ ᱯᱮ ᱧᱮᱞ ᱧᱟᱢ ᱮᱫᱟ᱾ ᱱᱚᱰᱮ ᱫᱚ ᱟᱞᱮ ᱫᱚ ᱮᱲᱮ ᱫᱚ ᱥᱟᱹᱨᱤ ᱪᱷᱟᱲᱟ ᱮᱲᱮ ᱜᱮ ᱵᱟᱯᱮ ᱧᱟᱢᱟ ᱱᱚᱰᱮ ᱫᱚ᱾ ᱱᱚᱣᱟ ᱫᱟᱜ ᱞᱮ ᱯᱟᱴᱟᱱᱟᱜ ᱠᱟᱱᱟ, ᱧᱮᱞ ᱧᱟᱢ ᱫᱟᱯᱮ ᱥᱮ? ᱦᱮᱸ, ᱱᱚᱣᱟ ᱟᱨ ᱠᱤᱪᱷᱩ ᱫᱤᱱ ᱠᱷᱟᱡ ᱜᱮ᱾ ᱛᱚ ᱱᱚᱰᱮ ᱠᱷᱚᱱ ᱜᱤᱫᱽᱨᱟᱹ ᱠᱚ ᱟᱞᱮ ᱫᱚ ᱱᱚᱜᱼᱚ ᱱᱚᱝᱠᱟ ᱛᱟᱞᱮ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ, ᱦᱮᱸ, ᱱᱤᱡᱮᱛᱮ ᱪᱟᱥᱵᱟᱥ ᱠᱟᱛᱮ ᱜᱤᱫᱽᱨᱟᱹ ᱯᱤᱫᱽᱨᱟᱹ ᱞᱮ ᱠᱷᱟᱣᱟᱣᱮᱫ ᱠᱚᱣᱟ᱾ ᱦᱮᱸ, ᱛᱚ ᱱᱚᱜᱼᱚᱭ ᱧᱮᱞ ᱯᱮ, ᱱᱚᱣᱟ ᱫᱷᱟᱨᱮ ᱫᱟᱜ ᱤᱧ ᱯᱟᱴᱟᱱᱟᱜ ᱠᱟᱱᱟ᱾ ᱤᱧ ᱜᱮ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱹ ᱦᱮᱢᱵᱨᱚᱢ, ᱟᱨ ᱱᱩᱠᱤᱱ ᱵᱟᱨᱭᱟ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱨᱮᱱ ᱵᱟᱨᱭᱟ ᱪᱷᱟᱛᱨᱚ ᱠᱤᱱ, ᱟᱠᱟᱥ ᱵᱟᱥᱠᱮ, ᱥᱟᱹᱨᱤ ᱫᱷᱚᱨᱚᱢ ᱜᱩᱨᱩ ᱪᱟᱸᱫᱚ ᱵᱚᱸᱜᱟ ᱦᱚᱯᱚᱱ ᱦᱮᱢᱵᱨᱚᱢ, ᱱᱚᱜᱼᱚ ᱱᱚᱣᱟ ᱠᱚ᱾ ᱛᱚ ᱱᱚᱜᱼᱚ ᱱᱚᱝᱠᱟ ᱟᱞᱮᱭᱟᱜ ᱪᱟᱥᱵᱟᱥ ᱯᱮ ᱧᱮᱞ ᱧᱟᱢ ᱮᱫᱟ ᱵᱚᱭᱦᱟ᱾ ᱟᱞᱮ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱫᱚ ᱟᱞᱮ ᱱᱤᱡᱚᱥᱥᱚ ᱪᱟᱥᱵᱟᱥ ᱢᱮᱱᱟᱜᱼᱟ᱾ ᱱᱤᱡᱮᱥᱥᱚ ᱨᱟᱱ ᱢᱮᱱᱟᱜ ᱛᱟᱞᱮᱭᱟ᱾ ᱱᱩᱠᱩ ᱜᱤᱫᱽᱨᱟᱹ ᱟᱜᱟᱢᱤ ᱫᱤᱱ ᱰᱟᱠᱛᱟᱨ, ᱢᱟᱥᱴᱟᱨ, ᱩᱠᱤᱞ, ᱦᱟᱹᱠᱤᱢ, ᱵᱮᱨᱤᱥᱴᱟᱨ, ᱪᱟᱹᱥᱤ, ᱦᱮᱸ, ᱤᱧᱡᱤᱱᱤᱭᱟᱨ, ᱮᱜᱽᱨᱤᱠᱟᱞᱪᱟᱨ, ᱥᱟᱭᱮᱱᱴᱤᱥᱴ, ᱱᱚᱝᱠᱟ ᱱᱤᱛᱚᱜ ᱠᱷᱚᱱ ᱜᱮᱠᱚ ᱱᱚᱜᱼᱚᱭ ᱠᱚ ᱧᱮᱞ ᱮᱫᱟ᱾ ᱛᱚ ᱟᱞᱮᱭᱟᱜ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱨᱮᱫᱚ ᱱᱚᱜᱼᱚᱭ ᱪᱟᱥᱵᱟᱥ ᱯᱮ ᱧᱮᱞ ᱮᱫᱟ ᱵᱚᱭᱦᱟ᱾ ᱦᱮᱸ, ᱱᱚᱜᱼᱚᱭ ᱯᱮ ᱧᱮᱞ ᱮᱫᱟ, ᱡᱷᱟᱠᱟᱥ ᱞᱮ ᱪᱟᱥᱵᱟᱥ ᱮᱫᱟ᱾ ᱱᱚᱣᱟ ᱫᱷᱟᱨᱮ ᱮᱸᱰᱮ ᱞᱮ ᱯᱟᱴᱟᱱᱟᱜ ᱠᱷᱟᱡ ᱜᱮ, ᱟᱨ ᱦᱟᱱᱟ ᱫᱷᱟᱨᱮ ᱞᱮ ᱯᱟᱴᱟᱱᱟᱜ ᱠᱟᱱᱟ᱾ ᱧᱮᱞ ᱯᱮ ᱟᱞᱮᱭᱟᱜ ᱥᱟᱹᱨᱤ ᱫᱷᱚᱨᱚᱢ ᱪᱟᱥᱵᱟᱥ, ᱠᱳᱱᱳ ᱮᱲᱮ ᱫᱷᱚᱨᱚᱢ ᱜᱮ ᱵᱟᱹᱱᱩᱜᱼᱟ ᱱᱚᱰᱮ᱾ ᱛᱚ ᱥᱟᱹᱨᱤ ᱪᱷᱟᱲᱟ ᱮᱲᱮ ᱜᱮ ᱵᱟᱯᱮ ᱧᱟᱢᱟ ᱱᱚᱰᱮ᱾ ᱱᱚᱜᱼᱚᱭ ᱯᱮ ᱧᱮᱞ ᱮᱫᱟ, ᱫᱟᱨᱮ ᱠᱚᱯᱮ ᱧᱮᱞ ᱮᱫᱟ ᱵᱚᱭᱦᱟ? ᱦᱮᱸ, ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱨᱮᱱᱟᱜ ᱥᱟᱹᱨᱤ ᱫᱷᱚᱨᱚᱢ ᱪᱟᱥᱵᱟᱥ᱾ ᱛᱚ ᱱᱚᱜᱼᱚ ᱱᱟ ᱠᱚᱨᱮ ᱱᱚᱜᱼᱚᱭ ᱧᱮᱞ ᱯᱮ, ᱫᱟᱜ ᱱᱚᱰᱮ ᱞᱮ ᱯᱟᱴᱟᱱ ᱞᱮᱠᱷᱟᱱ ᱜᱮ ᱱᱚᱰᱮ ᱞᱮ ᱯᱮᱨᱮᱡ ᱮᱫᱟ᱾ ᱛᱟᱨᱯᱚᱨᱮ ᱦᱟᱱᱟ ᱫᱷᱟᱨᱮ ᱦᱟᱸᱜ ᱞᱮ ᱯᱟᱴᱟᱱ ᱦᱟᱸᱜ ᱞᱮ, ᱦᱟᱱᱟ ᱫᱷᱟᱨᱮ᱾ ᱴᱮᱱᱥᱮᱱ ᱵᱟᱹᱱᱩᱜᱼᱟ ᱵᱚᱭᱦᱟ, ᱮᱠᱫᱚᱢ ᱟᱞᱮ ᱫᱚ ᱱᱤᱡᱮ ᱛᱮᱜᱮ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱠᱷᱚᱱ ᱪᱟᱥᱵᱟᱥ ᱠᱟᱛᱮ ᱱᱚᱜᱼᱚᱭ ᱡᱳᱭᱵᱚ ᱯᱚᱫᱽᱫᱷᱚᱛᱤ ᱛᱮᱞᱮ ᱪᱟᱥ ᱮᱫᱟ᱾ ᱦᱮᱸ, ᱠᱳᱱᱳ ᱥᱟᱨ ᱵᱟᱹᱱᱩᱜᱼᱟ, ᱵᱤᱥ ᱵᱟᱹᱱᱩᱜᱼᱟ᱾ ᱦᱮᱸ, ᱱᱚᱝᱠᱟ ᱠᱟᱛᱮ ᱱᱚᱜᱼᱚᱭ ᱱᱚᱣᱟ ᱫᱷᱟᱨᱮ, ᱚᱱᱟ ᱫᱷᱟᱨᱮ ᱢᱩᱱᱜᱟᱹ ᱟᱲᱟᱜ ᱠᱚ ᱡᱷᱟᱠᱟᱥ ᱧᱮᱞᱚᱜ ᱠᱟᱱᱟ᱾ ᱱᱚᱣᱟ ᱫᱷᱟᱨᱮ ᱜᱚᱴᱟ ᱯᱮ ᱧᱮᱞᱟ, ᱱᱚᱝᱠᱟ ᱜᱮ ᱮᱠᱫᱚᱢ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱵᱤᱥᱥᱚ ᱨᱮ ᱱᱚᱜᱼᱚᱭ ᱡᱮ ᱥᱟᱹᱨᱤ ᱫᱷᱚᱨᱚᱢ ᱞᱮ ᱯᱟᱥᱱᱟᱣ ᱮᱫᱟ᱾ ᱛᱚ ᱥᱟᱹᱨᱤ ᱠᱟᱹᱢᱤ ᱜᱮ ᱥᱟᱹᱨᱤ ᱫᱷᱚᱨᱚᱢ ᱫᱚ, ᱮᱲᱮ ᱮᱲᱮ ᱠᱟᱹᱢᱤ ᱜᱮ ᱮᱲᱮ ᱫᱷᱚᱨᱚᱢ ᱫᱚ᱾ ᱚᱸᱰᱮ ᱥᱟᱹᱨᱤ ᱫᱷᱚᱨᱚᱢ ᱥᱚᱸᱜᱮ ᱮᱲᱮ ᱫᱷᱚᱨᱚᱢ ᱠᱳᱱᱳ ᱢᱮᱥᱟ ᱜᱮ ᱵᱟᱹᱱᱩᱜᱼᱟ᱾ ᱱᱚᱣᱟ ᱯᱮ ᱡᱟᱦᱟᱸ ᱯᱮ ᱧᱮᱞ ᱮᱫᱟ, ᱮᱠᱫᱚᱢ ᱥᱟᱹᱨᱤ ᱥᱟᱹᱨᱤ, ᱥᱟᱹᱨᱤ ᱥᱟᱹᱨᱤ ᱠᱟᱹᱢᱤ ᱜᱮ ᱥᱟᱹᱨᱤ ᱫᱷᱚᱨᱚᱢ᱾ ᱟᱨ ᱱᱚᱜᱼᱚᱭ ᱜᱩᱨᱩ ᱦᱚᱯᱚᱱ ᱦᱮᱢᱵᱨᱚᱢ, ᱱᱚᱜᱼᱚᱭ ᱠᱟᱹᱴᱤᱡ ᱠᱷᱚᱱ ᱜᱮ ᱥᱮᱬᱟᱭᱮᱫᱟ ᱟᱠᱟᱥ ᱵᱟᱥ ᱛᱮ᱾ ᱱᱩᱠᱩ ᱫᱚ ᱪᱷᱟᱛᱨᱚ ᱠᱟᱱᱟ ᱠᱚ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱨᱮ᱾ ᱱᱚᱜᱼᱚᱭ ᱪᱮᱫ ᱞᱮᱠᱟ ᱠᱚ ᱠᱟᱹᱢᱤᱭᱮᱫᱟ, ᱱᱚᱜᱼᱚᱭ ᱡᱮ ᱠᱟᱹᱴᱤᱡ ᱠᱚ ᱚ ᱟᱨ ᱦᱨᱚᱥᱥᱚ ᱤ ᱫᱤᱨᱜᱷᱚ ᱤ ᱫᱟᱠᱚ ᱱᱚᱣᱟ ᱪᱟᱥᱵᱟᱥ ᱨᱮ, ᱥᱟᱹᱨᱤ ᱫᱷᱚᱨᱚᱢ ᱪᱟᱥᱵᱟᱥ ᱨᱮ᱾ ᱛᱚ ᱟᱞᱮᱨᱮᱱ ᱜᱤᱫᱽᱨᱟᱹ ᱫᱚ ᱟᱜᱟᱢᱤ ᱫᱤᱱ ᱪᱟᱹᱠᱨᱤ ᱵᱟᱠᱚ ᱧᱟᱢ ᱨᱮᱦᱚᱸ, ᱩᱱᱠᱩ ᱫᱚ ᱵᱟᱯᱮ ᱮᱲᱮ ᱫᱷᱚᱨᱚᱢ ᱥᱮᱫ ᱵᱟᱯᱮ ᱤᱫᱤ ᱫᱟᱲᱮᱭᱟᱠᱚᱣᱟ᱾ ᱱᱚᱣᱟ ᱫᱚ ᱮᱠᱟᱞ ᱥᱟᱹᱨᱤ ᱫᱷᱚᱨᱚᱢ ᱥᱟᱹᱨᱤ ᱠᱟᱛᱷᱟᱧ ᱞᱟᱹᱭᱫᱟ᱾ ᱛᱚ ᱡᱟᱦᱟᱸᱭ ᱠᱚᱯᱮ ᱠᱩᱥᱤᱭᱟᱜ ᱠᱷᱟᱱ ᱟᱞᱮ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱨᱮ ᱱᱚᱜᱼᱚᱭ ᱫᱟᱨᱮ ᱠᱚᱯᱮ ᱧᱮᱞ ᱮᱫᱟ, ᱡᱷᱟᱠᱟᱥ ᱵᱮᱸᱜᱟᱲ ᱫᱟᱨᱮ, ᱟᱹᱞᱩ ᱫᱟᱨᱮ, ᱦᱮᱸ, ᱚᱠᱟᱴᱟᱜ ᱫᱟᱨᱮ ᱦᱚᱸ ᱱᱚᱜᱼᱚᱭ ᱱᱚᱣᱟ ᱫᱚ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱨᱮᱱᱟᱜ, ᱱᱚᱣᱟ ᱫᱚ ᱵᱮᱸᱜᱟᱲ ᱪᱟᱥ, ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱨᱮᱱᱟᱜ ᱵᱮᱸᱜᱟᱲ ᱪᱟᱥ, ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱨᱮᱱᱟᱜ ᱚᱱᱟ ᱫᱚ ᱠᱟᱱᱟ ᱥᱟᱹᱨᱤ ᱫᱷᱚᱨᱚᱢ ᱵᱤᱞᱟᱹᱛᱤ ᱪᱟᱥ᱾ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ, ᱥᱟᱹᱨᱤ ᱫᱷᱚᱨᱚᱢ ᱵᱷᱤᱞᱮᱡᱽ, ᱱᱚᱣᱟ ᱫᱚ ᱥᱟᱹᱨᱤ ᱫᱷᱚᱨᱚᱢ ᱯᱮᱸᱭᱟᱡᱽ ᱪᱟᱥ, ᱱᱚᱣᱟ ᱠᱚᱯᱮ ᱧᱮᱞ ᱮᱫᱟ᱾ ᱦᱮᱸ, ᱚᱱᱟ ᱫᱷᱟᱨᱮ ᱨᱟᱹᱥᱩᱱ ᱪᱟᱥ, ᱱᱚᱣᱟ ᱫᱚ ᱚᱱᱟ ᱤᱭᱟᱹ ᱯᱮᱸᱭᱟᱡᱽ ᱠᱟᱱᱟ᱾ ᱚᱱᱟ ᱫᱷᱟᱨᱮ ᱥᱟᱹᱨᱤ ᱫᱷᱚᱨᱚᱢ ᱟᱹᱞᱩ ᱪᱟᱥ, ᱦᱮᱸ, ᱱᱚᱣᱟ ᱫᱷᱟᱨᱮ ᱠᱟᱱᱟ ᱥᱟᱹᱨᱤ ᱫᱷᱚᱨᱚᱢ ᱢᱟᱹᱨᱤᱪ ᱪᱟᱥ᱾ ᱟᱨ ᱥᱟᱹᱨᱤ ᱫᱷᱚᱨᱚᱢ ᱢᱟᱹᱨᱤᱪ ᱪᱟᱥ, ᱱᱚᱜᱼᱚᱭ ᱢᱟᱹᱨᱤᱪ ᱵᱟᱦᱟᱜ ᱠᱟᱱᱟ᱾ ᱦᱮᱸ, ᱛᱚ ᱱᱚᱰᱮ ᱮᱲᱮ ᱠᱳᱱᱳ ᱯᱮ ᱧᱮᱞ ᱮᱫᱟ? ᱵᱟᱝ, ᱠᱳᱱᱳ ᱮᱲᱮ ᱜᱮ ᱵᱟᱯᱮ ᱧᱮᱞ ᱮᱫᱟ᱾ ᱡᱟᱦᱟᱸ ᱜᱤᱧ ᱞᱟᱹᱭ ᱮᱫᱟ, ᱥᱟᱹᱨᱤ ᱥᱟᱹᱨᱤᱭᱟᱜ ᱜᱤᱧ ᱞᱟᱹᱭ ᱮᱫᱟ, ᱥᱟᱹᱨᱤ ᱥᱟᱹᱨᱤ ᱞᱮ ᱠᱟᱹᱢᱤ ᱠᱟᱱᱟ᱾ ᱮᱲᱮ ᱜᱮ ᱵᱟᱹᱱᱩᱜᱼᱟ ᱱᱚᱰᱮ, ᱥᱟᱹᱨᱤ ᱛᱮᱫ ᱜᱮ ᱢᱮᱱᱟᱜᱼᱟ᱾ ᱛᱚ ᱱᱚᱣᱟ ᱫᱚ ᱥᱟᱹᱨᱤ ᱫᱷᱚᱨᱚᱢ ᱢᱟᱹᱨᱤᱪ ᱪᱟᱥ, ᱟᱨ ᱱᱚᱜᱼᱚ ᱱᱟ ᱫᱷᱟᱨᱮ ᱫᱚ ᱥᱟᱹᱨᱤ ᱫᱷᱚᱨᱚᱢ ᱯᱟᱞᱚᱝ ᱟᱲᱟᱜ᱾ ᱦᱮᱸ, ᱥᱟᱹᱨᱤ ᱜᱮ ᱫᱷᱚᱨᱚᱢ ᱠᱚᱨᱮ ᱜᱮ ᱥᱟᱹᱨᱤ ᱜᱮ᱾ ᱱᱚᱣᱟ ᱦᱩᱭᱩᱜ ᱠᱟᱱᱟ ᱥᱟᱹᱨᱤ ᱫᱷᱚᱨᱚᱢ ᱯᱟᱞᱚᱝ ᱟᱲᱟᱜ᱾ ᱱᱚᱣᱟ ᱫᱷᱟᱨᱮ ᱠᱟᱱᱟ ᱥᱟᱹᱨᱤ ᱫᱷᱚᱨᱚᱢ ᱯᱟᱞᱚᱝ ᱟᱲᱟᱜ ᱯᱮ ᱧᱮᱞ ᱧᱟᱢ ᱮᱫᱟ, ᱱᱚᱣᱟ ᱫᱷᱟᱨᱮ ᱥᱟᱹᱨᱤ ᱫᱷᱚᱨᱚᱢ ᱯᱟᱞᱚᱝ ᱟᱲᱟᱜ, ᱱᱚᱜᱼᱚᱭ ᱱᱚᱣᱟ ᱫᱷᱟᱨᱮ ᱥᱟᱹᱨᱤ ᱫᱷᱚᱨᱚᱢ ᱯᱟᱞᱚᱝ ᱟᱲᱟᱜ ᱯᱮ ᱧᱮᱞ ᱮᱫᱟ᱾ ᱦᱮᱸ, ᱱᱚᱜᱼᱚᱭ ᱱᱚᱣᱟ ᱫᱷᱟᱨᱮ᱾ ᱦᱮᱸ, ᱱᱚᱜᱼᱚ ᱱᱚᱣᱟ ᱫᱷᱟᱨᱮ ᱠᱟᱱᱟ ᱥᱟᱹᱨᱤ ᱫᱷᱚᱨᱚᱢ ᱪᱮᱫ ᱠᱚ ᱢᱮᱛᱟᱜ ᱠᱟᱱᱟ? ᱫᱷᱩᱱᱤᱭᱟᱹ ᱟᱲᱟᱜ᱾ ᱱᱚᱣᱟ ᱫᱚ ᱥᱟᱹᱨᱤ ᱫᱷᱚᱨᱚᱢ ᱫᱷᱩᱱᱤᱭᱟᱹ ᱟᱲᱟᱜ, ᱦᱟᱱᱟ ᱫᱷᱟᱨᱮ ᱫᱚ ᱥᱟᱹᱨᱤ ᱫᱷᱚᱨᱚᱢ ᱢᱤᱛᱷᱤ ᱟᱲᱟᱜ᱾ ᱦᱮᱸ, ᱱᱚᱣᱟ ᱫᱷᱟᱨᱮ ᱱᱚᱝᱠᱟ ᱜᱮ ᱱᱚᱜᱼᱚᱭ ᱡᱮ ᱱᱚᱣᱟ ᱫᱷᱟᱨᱮ ᱯᱮ ᱧᱮᱞ ᱮᱫᱟ ᱥᱟᱹᱨᱤ ᱫᱷᱚᱨᱚᱢ ᱵᱤᱢ ᱟᱨ ᱥᱟᱹᱨᱤ ᱫᱷᱚᱨᱚᱢ ᱢᱚᱴᱚᱨ, ᱚᱱᱟ ᱫᱚ ᱦᱟᱸᱜ ᱟᱨᱚ ᱚᱱᱠᱟ ᱢᱮᱱᱟᱜᱼᱟ᱾ ᱱᱚᱣᱟ ᱫᱷᱟᱨᱮ ᱢᱮᱱᱟᱜᱼᱟ ᱥᱟᱹᱨᱤ ᱫᱷᱚᱨᱚᱢ ᱜᱟᱡᱚᱨ, ᱚᱱᱟ ᱫᱚ ᱥᱟᱹᱨᱤ ᱫᱷᱚᱨᱚᱢ ᱥᱚᱥᱟ, ᱠᱷᱤᱨᱟ, ᱡᱟᱦᱟᱸ ᱯᱮ ᱧᱮᱞ ᱮᱫᱟ ᱱᱚᱜᱼᱚᱭ ᱦᱟᱸᱜ ᱮᱦᱚᱵ ᱜᱚᱫ ᱟᱠᱟᱱᱟ ᱦᱟᱸᱜ᱾ ᱛᱚ ᱱᱚᱰᱮ ᱮᱠᱫᱚᱢ ᱡᱳᱭᱵᱚ ᱯᱚᱫᱽᱫᱷᱚᱛᱤ ᱛᱮ, ᱵᱤᱱᱟᱹ ᱥᱟᱨ ᱛᱮ, ᱵᱤᱱᱟᱹ ᱵᱤᱥ ᱛᱮ ᱱᱚᱣᱟ ᱠᱚᱞᱮ ᱪᱟᱥ ᱮᱫᱟ᱾ ᱚᱱᱟ ᱫᱷᱟᱨᱮ ᱦᱚᱸ ᱱᱚᱣᱟ ᱠᱚᱨᱮ ᱦᱚᱸ ᱮᱨ ᱢᱮᱱᱟᱜᱼᱟ, ᱚᱰᱚᱠᱚᱜ ᱠᱟᱱᱟ ᱟᱥᱛᱮ ᱟᱥᱛᱮ᱾ ᱛᱚ ᱡᱟᱦᱟᱸᱭ ᱠᱚ ᱱᱚᱝᱠᱟ ᱡᱩᱫᱤ ᱮᱠᱫᱚᱢ ᱡᱳᱭᱵᱚ ᱯᱚᱫᱽᱫᱷᱚᱛᱤ ᱛᱮ ᱡᱚᱢ ᱥᱟᱱᱟ ᱯᱮ ᱠᱷᱟᱱ, ᱜᱤᱫᱽᱨᱟᱹ ᱡᱩᱫᱤ ᱯᱩᱥᱴᱤᱠᱚᱨ ᱠᱷᱟᱫᱽᱫᱚ ᱠᱚ ᱠᱷᱟᱵᱟᱨ ᱯᱮ ᱡᱚᱢ ᱦᱚᱪᱚ ᱠᱚ ᱠᱷᱟᱱ ᱫᱚ ᱢᱟ, ᱱᱚᱜᱼᱚ ᱱᱚᱣᱟ ᱠᱚᱞᱮ ᱪᱟᱥᱵᱟᱥ ᱠᱟᱛᱮ ᱞᱮ ᱩᱫᱩᱜ ᱟᱯᱮ ᱠᱟᱱᱟ ᱱᱚᱰᱮ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱯᱟᱦᱴᱟ ᱥᱮᱱ ᱠᱷᱚᱱ᱾ ᱦᱮᱸ, ᱛᱚ ᱱᱚᱣᱟ ᱪᱟᱥᱵᱟᱥ ᱨᱮ ᱟᱹᱰᱤ ᱡᱷᱟᱠᱟᱥ ᱱᱚᱜᱼᱚᱭ ᱫᱟᱨᱮ ᱱᱟᱹᱲᱤ ᱞᱮ ᱵᱮᱱᱟᱣ ᱤᱫᱤᱭᱮᱫᱟ ᱟᱨ ᱥᱟᱠᱥᱚᱵᱽᱡᱤ ᱞᱮ ᱵᱮᱱᱟᱣ ᱮᱫᱟ, ᱡᱚᱢ ᱧᱩ ᱞᱮ ᱵᱮᱱᱟᱣ ᱮᱫᱟ, ᱠᱳᱱᱳ ᱴᱮᱱᱥᱮᱱ ᱵᱟᱹᱱᱩᱜᱼᱟ᱾ ᱜᱤᱫᱽᱨᱟᱹ ᱱᱚᱣᱟ ᱠᱚ ᱡᱟᱛᱮ ᱠᱚᱨᱮ ᱨᱳᱜᱽ ᱯᱩᱥᱴᱤ ᱮᱠᱫᱚᱢ ᱡᱮᱢᱚᱱ ᱠᱚ ᱧᱟᱢ ᱢᱟ, ᱵᱤᱱᱟᱹ ᱥᱟᱨ ᱵᱤᱱᱟᱹ ᱵᱤᱥ ᱛᱮ ᱱᱚᱣᱟ ᱠᱚ ᱪᱟᱥᱚᱜ ᱠᱟᱱᱟ᱾ ᱢᱟ ᱮᱱᱠᱷᱟᱱ ᱱᱚᱣᱟ ᱠᱚ ᱧᱮᱞ ᱠᱟᱛᱮᱫ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱨᱮᱱᱟᱜ 2026 ᱨᱮᱱᱟᱜ ᱥᱤᱠᱠᱷᱟ ᱵᱚᱨᱥᱚ ᱨᱮ ᱱᱚᱰᱮ ᱥᱟᱹᱨᱤ ᱫᱷᱚᱨᱚᱢ ᱥᱚᱵᱚᱨ ᱵᱟᱡᱟᱨ ᱪᱚᱞᱚ ᱟᱨ ᱱᱚᱣᱟ ᱥᱟᱹᱨᱤ ᱫᱷᱚᱨᱚᱢ ᱪᱟᱥᱵᱟᱥ ᱛᱟᱞᱟᱛᱮ ᱫᱮᱞᱟ ᱵᱚᱱ ᱟᱵᱚ ᱜᱤᱫᱽᱨᱟᱹ ᱠᱚᱵᱚᱱ ᱥᱮᱬᱟ ᱦᱚᱪᱚ ᱠᱚᱣᱟ, ᱵᱮᱥ ᱧᱚᱜ ᱵᱚᱱ ᱡᱚᱢ ᱦᱚᱪᱚ ᱠᱚᱣᱟ᱾ ᱢᱟ ᱮᱱᱠᱷᱟᱱ ᱱᱚᱣᱟ ᱥᱟᱹᱨᱤ ᱫᱷᱚᱨᱚᱢ ᱪᱟᱥᱵᱟᱥ ᱵᱟᱜᱟᱱ ᱯᱟᱦᱴᱟ ᱥᱮᱱ ᱠᱷᱚᱱ, ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱯᱟᱦᱴᱟ ᱥᱮᱱ ᱠᱷᱚᱱ, ᱤᱧ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱹᱨᱟᱢ ᱯᱟᱨᱟ ᱯᱟᱦᱴᱟ ᱥᱮᱱ ᱠᱷᱚᱱ ᱢᱩᱪᱟᱹᱫ ᱨᱮ ᱥᱟᱱᱟᱢ ᱠᱚᱜᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱪᱟᱥ ᱠᱟᱹᱢᱤ ᱜᱩᱡᱩᱜ, ᱮᱱᱮ ᱠᱚᱛᱮ ᱛᱤᱱᱟᱹᱝ ᱨᱚᱢᱚᱡᱽ ᱵᱟᱹᱫᱽ ᱵᱟᱹᱭᱦᱟᱹᱲ ᱠᱚᱨᱮ, ᱵᱟᱹᱫᱽ ᱵᱟᱹᱭᱦᱟᱹᱲ ᱠᱚᱨᱮ, ᱮᱱᱮ ᱠᱚᱛᱮ ᱛᱤᱱᱟᱹᱝ ᱨᱚᱢᱚᱡᱽ ᱵᱟᱹᱫᱽ